सोना पड़ेगा आज। बहुत मजा आएगा। ᱟᱯᱮᱭᱟᱜ ᱧᱤᱫᱟᱹ ᱴᱨᱮᱱ ᱨᱮ ᱪᱮᱫ ᱠᱚ ᱦᱩᱭᱩᱜᱼᱟ, ᱟᱯᱮ ᱱᱤᱭᱟᱹ ᱵᱨᱤᱡᱽ ᱦᱟᱱᱮ ᱦᱟᱸᱰᱮ ᱯᱮ ᱦᱮᱱᱟᱜᱼᱟ, ᱞᱟᱹᱴᱩ ᱞᱟᱹᱴᱩ ᱚᱲᱟᱜ ᱦᱮᱱᱟᱜᱼᱟ᱾ ᱛᱚ ᱟᱞᱮ ᱥᱴᱮᱥᱚᱱ ᱵᱷᱤᱛᱨᱤ ᱠᱷᱚᱱ ᱞᱮ ᱩᱰᱩᱠ ᱠᱟᱱᱟ ᱵᱟᱨᱦᱮ ᱥᱮᱫ᱾ ᱱᱚᱛᱮ ᱯᱮ ᱧᱮᱞ ᱫᱟᱲᱮᱭᱟᱜ ᱠᱟᱱᱟ ᱵᱟᱨᱦᱮ ᱥᱮᱫ ᱱᱚᱜᱼᱚᱭ ᱱᱚᱝᱠᱟ ᱛᱮ ᱱᱚᱝᱠᱟ ᱢᱳᱥᱚᱢ ᱦᱮᱱᱟᱜᱼᱟ᱾ ᱱᱤᱛᱚᱜ ᱜᱮ ᱞᱚᱜᱚᱱ ᱢᱟᱪᱷᱟ, ᱱᱤᱛᱚᱜ ᱜᱮ ᱫᱟᱜ ᱠᱮᱫᱟ, ᱛᱷᱤᱨ ᱠᱮᱫᱟᱭ᱾ ᱱᱚᱛᱮᱱᱟᱜ ᱢᱳᱥᱚᱢ ᱵᱩᱡᱷᱟᱹᱣ ᱜᱮ ᱵᱟᱝ ᱵᱩᱡᱷᱟᱹᱜ ᱠᱟᱱᱟ, ᱯᱩᱨᱟᱹ ᱥᱤᱛᱩᱝ ᱫᱟ, ᱟᱨᱦᱚᱸ ᱟᱪᱠᱟ ᱜᱮ ᱫᱟᱜ ᱫᱟ, ᱪᱮᱫ ᱮᱢ ᱵᱩᱡᱷᱟᱹᱣᱟ? ᱛᱚ ᱦᱤᱡᱩᱜ ᱥᱚᱢᱚᱭ ᱜᱚᱨᱚᱢ ᱠᱟᱱ ᱛᱟᱦᱮᱱᱚᱜᱼᱟ, ᱟᱨᱦᱚᱸ ᱟᱪᱠᱟᱭ ᱦᱚᱭᱮᱫ ᱛᱟᱦᱮᱱᱚᱜᱼᱟ, ᱛᱷᱚᱲᱟ ᱨᱮᱭᱟᱲ ᱵᱩᱡᱷᱟᱹᱜ ᱠᱟᱱ ᱛᱟᱦᱮᱱᱚᱜᱼᱟ᱾ ᱛᱚ ᱱᱤᱛᱚᱜ ᱢᱟ ᱟᱨ ᱚᱸᱰᱮ ᱠᱷᱚᱱ ᱥᱴᱮᱥᱚᱱ ᱠᱷᱚᱱ ᱩᱰᱩᱠ ᱠᱟᱛᱮ ᱱᱤᱛᱚᱜ ᱵᱩᱡᱷᱟᱹᱜ ᱠᱟᱱᱟ, ᱧᱮᱞ ᱫᱟᱲᱮᱭᱟᱜ ᱠᱟᱱᱟ ᱯᱮ, ᱞᱚᱞᱚ ᱜᱮ ᱟᱨ ᱥᱤᱛᱩᱝ ᱛᱤᱱᱟᱹᱜ ᱨᱟᱸᱜᱟᱣ᱾ ᱱᱤᱛᱚᱜ ᱜᱮ ᱢᱳᱥᱚᱢ ᱛᱷᱚᱲᱟᱭ ᱵᱚᱫᱚᱞ ᱠᱟᱜ ᱛᱟᱦᱮᱱᱟ, ᱛᱤᱱᱟᱹᱜ ᱯᱟᱣᱟᱨ ᱥᱤᱛᱩᱝ ᱦᱮᱱᱟᱜᱼᱟ ᱱᱤᱛᱚᱜ, ᱧᱮᱞ ᱫᱟᱲᱮᱭᱟᱜ ᱠᱟᱱᱟ ᱯᱮ᱾ ᱟᱨ ᱱᱤᱭᱟᱹ ᱚᱲᱟᱜ ᱯᱮ ᱧᱮᱞ ᱫᱟᱲᱮᱭᱟᱜ ᱠᱟᱱᱟ, ᱪᱮᱫ ᱚᱲᱟᱜ ᱠᱟᱱᱟ? ᱢᱤᱫ, ᱵᱟᱨ, ᱯᱮ, ᱯᱩᱱ, ᱢᱚᱬᱮ, ᱢᱚᱬᱮ ᱛᱟᱞᱟ ᱢᱮᱱᱟᱜᱼᱟ, ᱢᱚᱬᱮ ᱯᱷᱞᱳᱨ᱾ ᱛᱚ ᱟᱞᱮ ᱞᱟᱦᱟ ᱥᱮᱫ ᱞᱮ ᱢᱚᱦᱰᱟᱣ ᱠᱟᱱᱟ, ᱟᱫᱚ ᱴᱨᱮᱱ ᱞᱮ ᱯᱟᱸᱡᱟᱭᱮᱫᱟ᱾ ᱤᱧᱟᱹᱜ ᱫᱚ ᱵᱤᱥᱮᱥ ᱠᱟᱨ ᱱᱚᱝᱠᱟᱱ ᱵᱷᱤᱰᱤᱭᱳ ᱧᱮᱞᱮᱫ ᱠᱟᱱ ᱜᱮᱭᱟ ᱯᱮ, ᱱᱚᱝᱠᱟᱱ ᱵᱷᱤᱰᱤᱭᱳ ᱵᱟᱝ ᱦᱤᱡᱩᱜ ᱠᱟᱱᱟ, ᱢᱮᱱᱠᱷᱟᱱ ᱛᱤᱦᱤᱧ ᱫᱚ ᱟᱭᱢᱟ ᱫᱤᱱ ᱯᱚᱨᱮ ᱵᱞᱚᱜ ᱥᱩᱴ ᱦᱩᱭᱩᱜ ᱠᱟᱱᱟ᱾ ᱤᱧᱟᱹᱜ ᱵᱷᱤᱰᱤᱭᱳ ᱵᱟᱲᱟᱭ ᱜᱮᱭᱟ ᱯᱮ ᱥᱟᱱᱟᱢ ᱦᱚᱲ ᱜᱮ, ᱡᱟᱦᱟᱸ ᱫᱚ ᱰᱚᱠᱩᱢᱮᱱᱴᱟᱨᱤ ᱵᱟᱨᱮᱛᱮ ᱵᱷᱤᱰᱤᱭᱳ ᱛᱟᱦᱮᱱ ᱠᱟᱱᱟ᱾ ᱛᱤᱦᱤᱧ ᱫᱚ ᱵᱷᱤᱰᱤᱭᱳ ᱛᱷᱚᱲᱟ ᱴᱨᱟᱭ ᱦᱩᱭᱩᱜ ᱠᱟᱱᱟ, ᱞᱚᱝ ᱵᱞᱚᱜ ᱵᱷᱤᱰᱤᱭᱳ᱾ ᱴᱷᱤᱠ ᱜᱮᱭᱟ, ᱛᱚᱵᱮ ᱚᱸᱰᱮ ᱯᱮ ᱧᱮᱞ ᱫᱟᱲᱮᱭᱟᱜ ᱠᱟᱱᱟ ᱢᱤᱫᱴᱮᱱ ᱡᱟᱦᱟᱸ ᱫᱚ ᱴᱨᱮᱱ ᱵᱚᱦᱚᱜ ᱢᱤᱫᱴᱮᱱ ᱠᱚ ᱦᱟᱭᱞᱟᱭᱤᱴ, ᱢᱟᱱᱮ ᱵᱮᱱᱟᱣ ᱠᱟᱛᱮ ᱠᱚ ᱩᱫᱩᱜ ᱦᱚᱪᱚ ᱟᱠᱟᱫᱼᱟ ᱦᱟᱱᱮ ᱦᱟᱱᱮ ᱵᱮᱱᱟᱣ ᱠᱟᱛᱮ᱾ ᱱᱚᱝᱠᱟ ᱛᱮᱯᱮ ᱧᱮᱞ ᱫᱟᱲᱮᱭᱟᱜ ᱠᱟᱱᱟ ᱞᱟᱹᱴᱩ ᱞᱟᱹᱴᱩ ᱦᱟᱱᱮ ᱦᱟᱸᱰᱮ ᱦᱟᱣᱲᱟ ᱵᱨᱤᱡᱽ ᱯᱮ ᱧᱮᱞᱮᱫ ᱠᱟᱱ, ᱞᱟᱹᱭᱟᱫ ᱯᱮ ᱛᱟᱦᱮᱱᱟ ᱡᱟᱦᱟᱸ ᱦᱟᱣᱲᱟ ᱵᱨᱤᱡᱽ, ᱦᱟᱱᱮ ᱡᱟᱦᱟᱸ ᱫᱚ ᱦᱟᱱᱮ ᱡᱟᱦᱟᱸ ᱥᱴᱤᱞ ᱛᱮ ᱵᱮᱱᱟᱣ ᱟᱠᱟᱱ ᱦᱟᱱᱮ ᱦᱟᱣᱲᱟ, ᱚᱱᱟ ᱫᱚ ᱠᱟᱱᱟ ᱦᱟᱣᱲᱟ ᱵᱨᱤᱡᱽ᱾ ᱴᱷᱤᱠ ᱜᱮᱭᱟ, ᱛᱚ ᱟᱞᱮ ᱥᱴᱮᱥᱚᱱ ᱵᱷᱤᱛᱨᱤ ᱠᱷᱚᱱ ᱱᱚᱛᱮ ᱵᱟᱦᱨᱮ ᱞᱮ ᱦᱮᱡ ᱟᱠᱟᱱᱟ᱾ ᱱᱚᱸᱰᱮ ᱠᱷᱚᱱ ᱜᱮ ᱦᱟᱣᱲᱟ ᱵᱨᱤᱡᱽ ᱧᱮᱞ ᱧᱟᱢᱚᱜ ᱠᱟᱱᱟ᱾ ᱪᱟᱞᱟᱜ ᱨᱮᱱᱟᱜ ᱥᱚᱢᱚᱭ ᱵᱟᱹᱱᱩᱜᱼᱟ, ᱡᱟᱦᱟᱸ ᱫᱚ ᱟᱞᱮ ᱴᱨᱮᱱ ᱨᱮᱱᱟᱜ ᱛᱷᱚᱲᱟ ᱤᱭᱟᱹ ᱢᱮᱱᱟᱜᱼᱟ, ᱛᱚ ᱥᱚᱢᱚᱭ ᱪᱟᱞᱟᱜ ᱨᱮᱱᱟᱜ ᱵᱟᱹᱱᱩᱜᱼᱟ, ᱛᱚ ᱵᱟᱹᱧ ᱩᱫᱩᱜ ᱫᱟᱲᱮᱭᱟᱯᱮ ᱠᱟᱱᱟ᱾ ᱱᱚᱸᱰᱮ ᱠᱷᱚᱱ ᱜᱮ ᱧᱮᱞ ᱯᱮ, ᱦᱟᱱᱮ ᱦᱟᱸᱰᱮ ᱧᱮᱞ ᱧᱟᱢᱚᱜ ᱠᱟᱱᱟ, ᱚᱱᱟ ᱫᱚ ᱦᱟᱣᱲᱟ ᱵᱨᱤᱡᱽ ᱠᱟᱱᱟ᱾ ᱦᱟᱣᱲᱟ ᱵᱨᱤᱡᱽ ᱡᱟᱦᱟᱸ ᱫᱚᱵᱚᱱ ᱯᱟᱲᱦᱟᱣ ᱠᱟᱱᱟ, ᱤᱛᱤᱦᱟᱥ ᱠᱚᱨᱮ ᱚᱞ ᱦᱮᱱᱟᱜᱼᱟ, ᱚᱱᱟ ᱦᱟᱣᱲᱟ ᱵᱨᱤᱡᱽ ᱠᱟᱱ ᱜᱮᱭᱟ᱾ ᱱᱚᱝᱠᱟ ᱛᱚ ᱜᱟᱛᱮ ᱠᱚ ᱚᱱᱠᱟ ᱦᱮᱱᱟᱜᱼᱟ ᱦᱟᱣᱲᱟ ᱥᱴᱮᱥᱚᱱ, ᱡᱟᱦᱟᱸ ᱫᱚ ᱪᱮᱫ ᱠᱚ ᱚᱲᱟᱜ ᱠᱟᱱᱟ ᱵᱩᱡᱷᱟᱹᱣ ᱵᱟᱝ ᱧᱟᱢᱚᱜ ᱠᱟᱱᱟ᱾ ᱱᱚᱝᱠᱟ ᱞᱟᱹᱴᱩ ᱞᱟᱹᱴᱩ ᱚᱲᱟᱜ ᱦᱮᱱᱟᱜᱼᱟ ᱱᱚᱝᱠᱟ ᱛᱮ ᱥᱟᱭᱤᱰ ᱥᱟᱭᱤᱰ ᱛᱮ᱾ ᱟᱞᱮ ᱱᱤᱛᱚᱜ ᱰᱟᱦᱟᱨ ᱰᱟᱦᱟᱨ ᱛᱮᱞᱮ ᱪᱟᱞᱟᱜ ᱠᱟᱱᱟ, ᱟᱞᱮᱭᱟᱜ ᱡᱟᱦᱟᱸ ᱨᱮ ᱟᱞᱮ ᱪᱟᱞᱟᱜ ᱦᱩᱭᱩᱜ ᱛᱟᱞᱮᱭᱟ᱾ ᱱᱚᱝᱠᱟ ᱛᱮ ᱪᱮᱫ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱟᱞᱮ ᱞᱮ ᱪᱟᱞᱟᱜ ᱠᱟᱱᱟ ᱱᱤᱛᱚᱜ ᱡᱟᱦᱟᱸ ᱨᱮ ᱟᱞᱮᱭᱟᱜ ᱚᱠᱟ ᱱᱚᱢᱵᱚᱨ ᱨᱮ᱾ ᱛᱚ ᱱᱤᱛᱚᱜ ᱟᱞᱮ ᱞᱮ ᱪᱟᱞᱟᱜ ᱠᱟᱱᱟ ᱟᱞᱮ ᱡᱟᱦᱟᱸ ᱟᱲᱮ ᱨᱮ ᱟᱞᱮᱭᱟᱜ ᱴᱨᱮᱱ ᱦᱤᱡᱩᱜᱼᱟ, ᱡᱟᱦᱟᱸ ᱯᱟᱥᱴᱟ ᱨᱮ, ᱛᱚ ᱚᱱᱟ ᱥᱟᱭᱤᱰ ᱞᱮ ᱪᱟᱞᱟᱜ ᱠᱟᱱᱟ᱾ ᱛᱚ ᱚᱱᱠᱟ ᱛᱮ ᱧᱮᱞ ᱫᱟᱲᱮᱭᱟᱜ ᱠᱟᱱᱟ ᱞᱟᱹᱴᱩ ᱞᱟᱹᱴᱩ ᱟᱨᱟᱜ ᱟᱨᱟᱜ ᱠᱟᱞᱟᱨ ᱠᱟᱛᱮ ᱚᱲᱟᱜ ᱦᱮᱱᱟᱜᱼᱟ ᱚᱱᱠᱟᱛᱮ᱾ ᱟᱨ ᱱᱤᱭᱟᱹ ᱫᱚ ᱱᱩᱠᱩ ᱫᱚ ᱥᱟᱢᱟᱱ ᱠᱚᱠᱚ ᱤᱫᱤ ᱵᱟᱲᱟᱭᱮᱫᱟ, ᱠᱩᱞᱤ ᱠᱚ ᱠᱟᱱᱟ ᱠᱚ᱾ ᱛᱚ ᱟᱞᱮ ᱚᱠᱟ ᱛᱮᱞᱮ ᱪᱟᱞᱟᱜ ᱠᱟᱱᱟ, ᱠᱚᱱᱯᱷᱤᱭᱩᱡᱽ ᱪᱟᱵᱟᱣ ᱠᱟᱱᱟᱞᱮ ᱚᱠᱟ ᱥᱮᱫ ᱠᱟᱛᱮ ᱪᱟᱞᱟᱜ ᱦᱩᱭᱩᱜ ᱛᱟᱞᱮᱭᱟ᱾ ᱛᱚ ᱟᱞᱮ ᱱᱤᱛᱚᱜ ᱱᱚᱝᱠᱟ ᱛᱮᱞᱮ ᱪᱟᱞᱟᱜ ᱠᱟᱱᱟ᱾ ᱫᱟᱲᱮᱭᱟᱜ ᱠᱟᱱᱟ ᱯᱮ, ᱡᱟᱦᱟᱸ ᱞᱟᱦᱟ ᱡᱟᱦᱟᱸ ᱦᱟᱣᱲᱟ ᱥᱴᱮᱥᱚᱱ ᱪᱮᱫ ᱞᱮᱠᱟ ᱛᱟᱦᱮᱸ ᱠᱟᱱᱟ, ᱱᱤᱛᱚᱜ ᱪᱮᱫ ᱞᱮᱠᱟ ᱦᱮᱱᱟᱜᱼᱟ, ᱚᱱᱟ ᱨᱮᱱᱟᱜ ᱯᱩᱨᱟᱹ ᱰᱤᱴᱮᱞᱥ ᱱᱚᱝᱠᱟ ᱛᱮ ᱚᱱᱟ ᱯᱷᱳᱴᱳ ᱠᱚ ᱠᱮᱯᱪᱟᱨ ᱠᱟᱛᱮ ᱠᱚ ᱫᱚᱦᱚ ᱠᱟᱜᱼᱟ᱾ ᱱᱤᱝᱠᱟ ᱛᱮ, ᱚᱱᱠᱟ ᱛᱮ ᱯᱩᱨᱟᱹ ᱵᱮᱲᱦᱟᱭ ᱛᱮᱠᱚ ᱚᱱᱟ ᱠᱚ ᱞᱟᱜᱟᱣ ᱠᱟᱫᱟ᱾ ᱱᱤᱝᱠᱟ ᱛᱮ, ᱱᱚᱝᱠᱟ ᱛᱮ ᱦᱮᱱᱟᱜᱼᱟ, ᱦᱟᱱᱮ ᱚᱱᱟ ᱪᱚᱴ ᱪᱚᱴ ᱦᱮᱱᱟᱜᱼᱟ, ᱡᱟᱦᱟᱸ ᱫᱚ ᱤᱛᱤᱦᱟᱥ ᱠᱚᱨᱮ ᱵᱚᱱ ᱧᱮᱞ ᱵᱟᱲᱟᱭᱮᱫᱟ, ᱚᱱᱟ ᱠᱚ ᱯᱷᱳᱴᱳ ᱱᱚᱰᱮ ᱞᱟᱜᱟᱣ ᱦᱩᱭ ᱠᱟᱱᱟ᱾ ᱛᱚ ᱱᱚᱰᱮ ᱡᱚᱛᱚ ᱜᱮ ᱟᱹᱰᱤ ᱢᱮᱦᱮᱝᱜᱟ ᱜᱮᱭᱟ ᱥᱟᱢᱟᱱ᱾ ᱛᱚ ᱤᱧ ᱪᱟᱞᱟᱜ ᱠᱟᱱᱟ ᱱᱚᱰᱮ ᱛᱷᱚᱲᱟ ᱜᱟᱱ ᱨᱮᱸᱜᱮᱡ ᱠᱟᱱᱟ, ᱛᱚ ᱡᱚᱛᱚ ᱜᱮ ᱟᱹᱰᱤ ᱢᱮᱦᱮᱝᱜᱟ ᱜᱮᱭᱟ᱾ ᱛᱚ ᱚᱱᱟᱛᱮ ᱧᱮᱞ ᱫᱟ ᱪᱮᱫ ᱡᱚᱢᱟᱜ ᱧᱟᱢᱚᱜ ᱠᱟᱱᱟ, ᱛᱚ ᱪᱟᱞᱟᱜ ᱠᱟᱱᱟ ᱚᱸᱰᱮ ᱠᱤᱨᱤᱧᱟ, ᱠᱤᱨᱤᱧ ᱠᱟᱛᱮ ᱡᱚᱢ ᱪᱮᱫ ᱡᱚᱢᱟᱜ ᱦᱮᱱᱟᱜᱼᱟ᱾ ᱴᱷᱤᱠ ᱜᱮᱭᱟ, ᱱᱚᱰᱮ ᱦᱮᱡ ᱠᱟᱹᱱᱟᱹᱧ ᱢᱤᱫᱴᱮᱡ ᱫᱚᱠᱟᱱ ᱨᱮ, ᱥᱴᱮᱥᱚᱱ ᱨᱮᱜᱮ᱾ ᱛᱚ ᱱᱚᱰᱮ ᱡᱚᱢᱟᱜ ᱧᱮᱞ ᱦᱩᱭᱩᱜᱼᱟ, ᱱᱚᱝᱠᱟᱛᱮ ᱢᱚᱡᱽ ᱢᱚᱡᱽ ᱡᱚᱢᱟᱜ ᱦᱮᱱᱟᱜᱼᱟ, ᱧᱮᱞ ᱫᱟᱲᱮᱭᱟᱜ ᱠᱟᱱᱟ ᱯᱮ ᱚᱱᱠᱟᱛᱮ ᱪᱮᱦᱨᱟ ᱪᱮᱦᱨᱟ ᱡᱚᱢᱟᱜ ᱦᱮᱱᱟᱜᱼᱟ ᱱᱚᱝᱠᱟᱛᱮ᱾ ᱱᱚᱰᱮ ᱠᱚ ᱠᱤᱨᱤᱧ ᱮᱫᱟ ᱱᱚᱝᱠᱟᱛᱮ, ᱚᱱᱠᱟᱛᱮ ᱫᱟᱹᱞᱤ ᱠᱚ ᱦᱮᱱᱟᱜᱼᱟ, ᱤᱭᱟᱹ ᱠᱚ ᱦᱮᱱᱟᱜᱼᱟ᱾ तो ये एक ब्रेड दीजिए तो। ये कितना करके? ये वाला? 45 ना? 45। दीजिए एक और एक ठो। ᱛᱚ ᱚᱱᱟ ᱦᱟᱛᱟᱣ ᱦᱩᱭᱩᱜᱼᱟ ᱢᱤᱫᱴᱮᱱ ᱵᱨᱮᱰ᱾ ᱡᱚᱛᱚ ᱜᱮ ᱟᱹᱰᱤ ᱢᱮᱦᱮᱝᱜᱟ ᱜᱮᱭᱟ ᱱᱚᱰᱮ, ᱧᱮᱞ ᱫᱟᱲᱮᱭᱟᱜ ᱠᱟᱱᱟ ᱯᱮ᱾ ᱦᱟᱱᱟ ᱵᱨᱮᱰ ᱦᱟᱛᱟᱣ ᱦᱩᱭᱱᱟ᱾ ᱱᱚᱜᱼᱚᱭ ᱱᱤᱭᱟᱹ ᱤᱫᱤ, ᱨᱮᱸᱜᱮᱡ ᱠᱟᱱᱟ, ᱟᱨ ᱪᱮᱫ ᱮᱢ ᱪᱤᱠᱟᱹ ᱫᱟᱲᱮᱭᱟᱜᱼᱟ, ᱦᱮᱸ ᱵᱟᱝ? ᱛᱚ ᱴᱟᱭᱤᱢ ᱟᱥᱛᱮ ᱟᱯᱮ ᱴᱟᱭᱤᱢ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱤᱱᱟᱹᱜ ᱵᱟᱡᱟᱜ ᱠᱟᱱᱟ, 2:49 ᱦᱩᱭᱩᱜ ᱠᱟᱱᱟ, ᱞᱟᱜᱽᱵᱷᱟᱜᱽ 3ᱴᱟ ᱵᱟᱡᱟᱜ ᱠᱟᱱᱟ᱾ ᱟᱞᱮ 11ᱴᱟ ᱠᱷᱚᱱ ᱞᱮ ᱫᱩᱲᱩᱵ ᱠᱟᱱᱟ ᱮᱱᱟᱝ ᱠᱷᱚᱱ᱾ ᱛᱚ ᱱᱚᱰᱮ ᱦᱟᱣᱲᱟ ᱨᱮᱜᱮ ᱦᱮᱱᱟᱜ ᱞᱮᱭᱟ ᱱᱤᱛ ᱦᱚᱸ᱾ ᱛᱚ ᱮᱱᱟᱝ ᱠᱷᱚᱱ ᱫᱩᱲᱩᱵ ᱫᱩᱲᱩᱵ ᱛᱮ ᱟᱹᱲᱤᱥ ᱪᱟᱵᱟᱣ ᱠᱟᱱᱟ᱾ ᱟᱨ ᱡᱟᱦᱟᱸ ᱴᱤᱢ ᱠᱚ ᱦᱮᱱᱟᱜ ᱠᱚᱣᱟ, ᱩᱱᱠᱩ ᱨᱮᱸᱜᱮᱡ ᱛᱮᱠᱚ ᱪᱟᱵᱟ ᱪᱟᱵᱟᱣ ᱠᱟᱱᱟ᱾ ᱟᱫᱚ ᱪᱮᱫ ᱮᱢ ᱢᱮᱱᱟ, ᱴᱨᱮᱱ ᱨᱮᱱᱟᱜ 4:30 ᱵᱟᱡᱮ ᱴᱨᱮᱱ ᱦᱮᱱᱟᱜᱼᱟ, ᱡᱟᱦᱟᱸ ᱦᱟᱣᱲᱟ ᱥᱴᱮᱥᱚᱱ ᱠᱷᱚᱱ ᱥᱤᱞᱤᱜᱩᱲᱤ NJP ᱫᱷᱟᱹᱨᱤᱡ᱾ ᱛᱚ ᱮᱱᱟᱝ ᱠᱷᱚᱱ ᱞᱮ ᱫᱩᱲᱩᱵ ᱵᱟᱲᱟᱣ ᱠᱟᱱᱟ᱾ ᱟᱨ ᱴᱤᱢ ᱛᱟᱭᱚᱢ ᱥᱮᱫ ᱨᱮᱠᱚ ᱫᱩᱲᱩᱵ ᱵᱟᱲᱟᱣ ᱠᱟᱱᱟ᱾ ᱛᱚ ᱟᱞᱮ ᱱᱚᱰᱮ ᱞᱮ ᱡᱤᱨᱟᱹᱣ ᱠᱟᱱᱟ᱾ ᱧᱮᱞ ᱫᱟᱲᱮᱭᱟᱞᱮ ᱠᱟᱱᱟ ᱯᱮ᱾ ᱫᱩᱲᱩᱵ ᱫᱩᱲᱩᱵ ᱛᱮᱞᱮ ᱞᱟᱸᱜᱟ ᱪᱟᱵᱟᱣ ᱠᱟᱱᱟ ᱱᱤᱛᱚᱜ᱾ ᱟᱨ ᱪᱮᱫ ᱮᱢ ᱪᱮᱠᱟ ᱫᱟᱲᱮᱭᱟᱜᱼᱟ? ᱦᱟᱱᱛᱮ ᱫᱚ ᱪᱟᱞᱟᱜ ᱦᱚᱸ ᱵᱟᱝ ᱜᱟᱱᱚᱜ ᱠᱟᱱᱟ, ᱪᱮᱫᱟᱜ ᱥᱮ ᱱᱤᱭᱟᱹ ᱮᱞᱟᱠᱟ ᱨᱮ ᱟᱞᱮ ᱨᱮᱱ ᱡᱟᱦᱟᱸ ᱴᱤᱢ ᱠᱚ ᱦᱮᱡ ᱵᱟᱲᱟᱣ ᱠᱟᱱᱟ, ᱱᱟᱣᱟ ᱜᱮᱭᱟ ᱠᱚ᱾ ᱟᱫᱚ ᱪᱟᱞᱟᱣ ᱵᱟᱲᱟ ᱦᱮᱡ ᱱᱟᱠᱚ ᱡᱚᱢ ᱧᱩ ᱦᱟᱱᱛᱮ ᱱᱟᱛᱮ ᱦᱳᱴᱮᱞ ᱠᱚᱨᱮ ᱠᱷᱚᱱ, ᱟᱨ ᱱᱤᱭᱟᱹ ᱠᱚᱨᱮ ᱡᱟᱦᱟᱸ ᱫᱚᱠᱟᱱ ᱦᱮᱱᱟᱜᱼᱟ, ᱚᱱᱟ ᱠᱚᱨᱮ ᱡᱚᱢ ᱦᱩᱭᱱᱟ᱾ ᱵᱚᱱ ᱠᱚ, ᱵᱨᱮᱰ ᱠᱚ ᱟᱹᱜᱩ ᱠᱟᱛᱮ ᱡᱚᱢ ᱦᱩᱭᱱᱟ᱾ ᱛᱚ ᱴᱟᱭᱤᱢ ᱯᱮ ᱧᱮᱞ ᱫᱟᱲᱮᱭᱟᱜ ᱠᱟᱱᱟ, ᱤᱧ ᱞᱟᱹᱭᱟᱫ ᱯᱮᱭᱟ, ᱟᱞᱮ ᱮᱱᱟᱱ ᱞᱮ ᱩᱰᱩᱠ ᱞᱮᱱᱟ, ᱥᱮᱛᱟᱜ 4 ᱵᱟᱡᱮ ᱨᱮᱞᱮ ᱩᱰᱩᱠ ᱞᱮᱱᱟ᱾ ᱟᱨ ᱱᱤᱛᱚᱜ ᱵᱟᱡᱟᱜ ᱠᱟᱱᱟ, 3ᱴᱟ ᱵᱟᱡᱟᱜ ᱠᱟᱱᱟ, ᱱᱤᱛ ᱦᱚᱸ ᱱᱚᱸᱰᱮ ᱜᱮ ᱦᱮᱱᱟᱜ ᱞᱮᱭᱟ᱾ ᱛᱚ ᱵᱩᱡᱷᱟᱹᱣ ᱫᱟᱲᱮᱭᱟᱜ ᱠᱟᱱᱟ, ᱟᱨᱦᱚᱸ ᱟᱞᱮ ᱥᱤᱞᱤᱜᱩᱲᱤ ᱪᱟᱞᱟᱜ ᱞᱟᱹᱜᱤᱫ ᱛᱮ, ᱟᱞᱮᱭᱟᱜ ᱵᱟᱝᱜᱟᱞ ᱪᱟᱞᱟᱜ ᱞᱟᱹᱜᱤᱫ ᱛᱮ ᱢᱤᱫ ᱫᱤᱱ ᱞᱟᱜᱟᱣ ᱟᱞᱮᱭᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱛᱤᱱᱟᱹᱜ ᱜᱷᱟᱹᱲᱤᱡ ᱥᱚᱢᱚᱭ ᱞᱟᱜᱟᱜᱼᱟ᱾